ᱛᱚ ᱟᱹᱰᱤᱜᱟᱱ ᱦᱚᱲᱟᱜ ᱢᱚᱱᱮᱨᱮ ᱱᱚᱣᱟ ᱠᱚᱥᱪᱮᱱ ᱛᱟᱦᱮᱸ ᱞᱮᱱᱟ ᱡᱮ ᱵᱟᱹᱞᱤ ᱩᱢᱮᱨ ᱥᱮᱨᱮᱧ ᱫᱚ ᱨᱤᱞᱤᱡᱚᱜᱼᱟ ᱥᱮ ᱵᱟᱝᱟ, ᱵᱟᱴ ᱤᱧ ᱚᱱᱟ ᱨᱮᱭᱟᱜ ᱯᱷᱟᱭᱱᱟᱞ, ᱢᱚᱛᱞᱚᱵ ᱯᱩᱨᱟᱹ ᱥᱟᱹᱨᱤ ᱠᱟᱛᱷᱟᱧ ᱞᱟᱹᱭᱟ ᱯᱮ ᱞᱟᱥᱴ ᱨᱮ, ᱵᱟᱴ ᱚᱱᱟ ᱢᱟᱲᱟᱝ ᱨᱮ ᱢᱤᱫᱴᱟᱝ, ᱚᱱᱟ ᱢᱟᱲᱟᱝ ᱨᱮ ᱟᱨ ᱵᱟᱨᱭᱟ ᱥᱮᱨᱮᱧ ᱵᱤᱥᱚᱭ ᱵᱚᱱ ᱜᱟᱞᱢᱟᱨᱟᱣᱟ᱾ ᱡᱟᱦᱟᱸ ᱞᱮᱠᱟ ᱠᱤ ᱱᱤᱛᱚᱝ ᱢᱤᱫᱴᱟᱝ ᱥᱮᱨᱮᱧ ᱱᱟᱜ ᱦᱤᱡᱩᱜ ᱞᱟᱹᱜᱤᱫ ᱢᱚᱠᱨᱟ, ᱟᱨ ᱚᱱᱟ ᱥᱮᱨᱮᱧ ᱫᱚ ᱟᱹᱫᱤᱢ ᱯᱷᱤᱞᱢ ᱯᱨᱟᱭᱵᱷᱮᱴ ᱞᱤᱢᱤᱴᱮᱰ ᱯᱟᱥᱴᱟ ᱠᱷᱚᱱ ᱥᱟᱯᱲᱟᱣ ᱟᱠᱟᱱᱟ᱾ ᱚᱱᱟᱨᱮ ᱯᱨᱚᱰᱭᱩᱥᱚᱨ ᱢᱮᱱᱟᱜ ᱠᱤᱱᱟ ᱵᱩᱫᱷᱤᱨᱟᱢ ᱵᱮᱥᱨᱟ ᱛᱤᱠᱤᱱ ᱟᱨ ᱥᱩᱥᱢᱟ ᱠᱩᱢᱟᱨᱤ ᱛᱤᱠᱤᱱ᱾ ᱟᱨ ᱚᱱᱟ ᱨᱮᱫᱚ ᱡᱟᱦᱟᱸ ᱞᱮᱠᱟ ᱠᱤ ᱥᱴᱟᱨ ᱠᱟᱥᱴ ᱫᱷᱚᱨᱚ ᱵᱚᱱ ᱧᱮᱞ ᱠᱚᱣᱟ, ᱛᱚᱵᱮ ᱠᱷᱟᱱ ᱥᱤᱵᱚᱱ ᱢᱟᱨᱰᱤ ᱟᱨ ᱯᱤᱝᱠᱤ ᱢᱩᱱᱰᱟ ᱟᱨ ᱡᱷᱩᱱᱟ ᱟᱨ ᱢᱤᱫᱴᱟᱝ ᱪᱟᱭᱤᱞᱰ ᱟᱨᱴᱤᱥᱴ ᱢᱮᱱᱟᱭᱟ, ᱧᱩᱛᱩᱢ ᱦᱤᱲᱤᱧ ᱟᱠᱟᱫᱟᱹᱧ᱾ ᱟᱨ ᱰᱤᱳᱯᱤ ᱟᱨ ᱮᱰᱤᱴᱤᱝ ᱨᱮᱫᱚ ᱠᱚ ᱠᱟᱹᱢᱤ ᱟᱠᱟᱫ ᱡᱟᱦᱟᱸ ᱞᱮᱠᱟ ᱠᱤ ᱥᱚᱧᱡᱩ ᱢᱟᱨᱰᱤ ᱛᱤᱠᱤᱱ ᱟᱨ ᱯᱟᱞᱩ ᱦᱮᱢᱵᱨᱚᱢ ᱛᱤᱠᱤᱱ᱾ ᱟᱨ ᱚᱱᱠᱟᱜᱮ ᱟᱨ ᱵᱟᱫ ᱵᱟᱹᱠᱤ ᱡᱤᱱᱤᱥ ᱫᱚ ᱥᱮᱨᱮᱧ ᱨᱮ ᱪᱮᱫ ᱢᱮᱱᱟᱜᱼᱟ ᱚᱱᱟ ᱫᱚ ᱦᱟᱸᱜ ᱤᱧ ᱦᱚᱸ ᱵᱟᱹᱧ ᱵᱟᱲᱟᱭᱟ, ᱵᱟᱴ ᱵᱮᱥ ᱥᱮᱨᱮᱧ ᱠᱟᱱᱟ ᱢᱮᱱᱛᱮ ᱞᱟᱹᱭᱚᱜᱚᱜ ᱠᱟᱱᱟ᱾ ᱟᱨ ᱯᱨᱳᱢᱳ ᱱᱟᱦᱟᱜ 2-3 ᱫᱤᱱ ᱵᱷᱤᱛᱤᱨ ᱨᱮᱜᱮ ᱱᱟᱦᱟᱜ ᱟᱹᱫᱤᱢ ᱯᱷᱤᱞᱢ ᱯᱨᱟᱭᱵᱷᱮᱴ ᱪᱮᱱᱮᱞ ᱨᱮ ᱱᱟᱦᱟᱜ ᱨᱤᱞᱤᱡᱚᱜᱼᱟ᱾ ᱟᱨ ᱯᱳᱥᱴᱚᱨ ᱫᱚ ᱚᱞᱨᱮᱰᱤ ᱨᱤᱞᱤᱡᱽ ᱟᱠᱟᱱᱟ᱾ ᱟᱨ ᱡᱩᱫᱤ ᱯᱳᱥᱴᱚᱨ ᱵᱟᱯᱮ ᱧᱮᱞ ᱟᱠᱟᱫ ᱛᱚ ᱧᱮᱞ ᱯᱮ᱾ ᱟᱨ ᱯᱳᱥᱴᱚᱨ ᱧᱮᱞᱛᱮ ᱴᱷᱤᱠᱟᱹᱜ ᱠᱟᱱᱟ ᱟᱹᱰᱤ ᱵᱮᱥ ᱥᱮᱨᱮᱧ ᱠᱟᱱᱟ ᱢᱮᱱᱛᱮ᱾ ᱟᱨ ᱚᱱᱟ ᱨᱮᱭᱟᱜ ᱯᱨᱳᱢᱳ ᱨᱤᱞᱤᱡᱽ ᱰᱮᱴ ᱫᱚ ᱱᱟᱦᱟᱜ ᱵᱟᱠᱚ ᱢᱮᱱᱥᱚᱱ ᱟᱠᱟᱫᱼᱟ᱾ ᱟᱨ ᱠᱷᱟᱹᱞᱤ ᱱᱤᱱᱟᱹᱜ ᱞᱟᱹᱭ ᱟᱠᱟᱱᱟ ᱡᱮ ᱯᱨᱳᱢᱳ ᱨᱤᱞᱤᱡᱚᱜᱼᱟ ᱱᱟᱦᱟᱜ, I think ᱠᱤ ᱱᱤᱭᱟᱹ ᱦᱤᱡᱩᱜ ᱠᱟᱱ ᱥᱟᱱᱰᱮ ᱵᱷᱤᱛᱤᱨ ᱨᱮ ᱨᱤᱞᱤᱡᱚᱜᱼᱟ᱾ ᱟᱨ ᱟᱹᱫᱤᱢ ᱯᱷᱤᱞᱢ ᱨᱮᱭᱟᱜ ᱜᱮ ᱟᱨ ᱢᱤᱫᱴᱟᱝ ᱥᱮᱨᱮᱧ ᱢᱮᱱᱟᱜᱼᱟ᱾ ᱟᱨ ᱚᱱᱟ ᱥᱮᱨᱮᱧ ᱨᱮ ᱢᱚᱛᱞᱚᱵ ᱤᱧ ᱢᱤᱫᱴᱟᱝ ᱡᱤᱱᱤᱥ ᱵᱟᱹᱧ ᱵᱩᱡᱷᱟᱹᱣ ᱫᱟᱲᱮᱭᱟᱜ ᱠᱟᱱᱟ ᱡᱮ ᱟᱵᱚᱨᱮᱱ ᱚᱰᱤᱭᱮᱱᱥ ᱠᱚᱣᱟᱜ ᱪᱚᱭᱮᱥ ᱚᱠᱟ ᱞᱮᱠᱟᱱᱟ᱾ ᱵᱟᱴ ᱟᱹᱫᱤᱢ ᱯᱷᱤᱞᱢ ᱞᱮᱛᱟᱲ ᱜᱮ ᱴᱨᱟᱭᱟ ᱡᱮ ᱢᱤᱫᱴᱟᱝ ᱵᱮᱥᱴ ᱠᱚᱱᱴᱮᱱᱴ ᱮᱢ ᱵᱟᱠᱷᱨᱟ᱾ ᱟᱨ ᱡᱚᱛᱚ ᱥᱮᱨᱮᱧ ᱡᱟᱦᱟᱸ ᱛᱤᱱᱟᱹᱜ ᱯᱷᱟᱥᱴ ᱥᱮᱨᱮᱧ ᱠᱷᱚᱱ ᱱᱤᱛᱚᱝ ᱫᱷᱟᱹᱵᱤᱡ ᱵᱚᱱ ᱧᱮᱞᱟ, ᱡᱟᱦᱟᱸ ᱞᱮᱠᱟ ᱠᱤ ᱞᱚᱠᱰᱟᱣᱩᱱ ᱥᱮᱨᱮᱧ ᱠᱚ ᱭᱟ ᱟᱨ ᱡᱟᱦᱟᱸ ᱥᱮᱨᱮᱧ ᱠᱚ ᱵᱮᱱᱟᱣ ᱟᱠᱟᱫᱼᱟᱭ, ᱦᱟᱺᱰᱤ ᱵᱷᱟᱹᱴᱤ ᱦᱩᱭᱮᱱᱟ, ᱡᱚᱛᱚ ᱨᱮᱜᱮ ᱠᱞᱟᱨᱤᱴᱤ, ᱠᱣᱟᱞᱤᱴᱤ ᱟᱨ ᱡᱚᱛᱚ ᱡᱤᱱᱤᱥ ᱢᱮᱱᱴᱮᱱ ᱠᱟᱛᱮ ᱢᱤᱫᱴᱟᱝ ᱯᱨᱚᱰᱟᱠᱥᱚᱱ ᱦᱟᱣᱩᱥ ᱢᱮᱱᱟᱜᱼᱟ, ᱡᱟᱦᱟᱸ ᱠᱤ ᱢᱮᱱᱴᱮᱱ ᱠᱟᱛᱮ ᱫᱚᱦᱚᱭᱮᱫᱼᱟ᱾ ᱚᱱᱠᱟᱜᱮ ᱨᱤᱥᱮᱱᱴᱞᱤ ᱢᱤᱫᱴᱟᱝ ᱥᱮᱨᱮᱧ ᱦᱮᱡ ᱞᱮᱱᱟ, ᱡᱟᱦᱟᱸ ᱥᱮᱨᱮᱧ ᱨᱮᱭᱟᱜ ᱧᱩᱛᱩᱢ ᱫᱚ ᱛᱟᱦᱮᱸ ᱞᱮᱱᱟ ᱠᱟᱠᱲᱟ ᱰᱚᱵᱚᱜ ᱰᱚᱵᱚᱜ᱾ ᱟᱨ ᱚᱱᱟᱨᱮ ᱥᱴᱟᱨ ᱠᱟᱥᱴ ᱫᱚ ᱯᱨᱤᱱᱥ, ᱵᱷᱚᱵᱮᱥ ᱟᱨ ᱯᱨᱤᱭᱟ ᱠᱷᱮᱥ ᱠᱚ ᱛᱟᱦᱮᱸ ᱞᱮᱱᱟ᱾ ᱟᱨ ᱩᱱᱟᱹᱜ ᱱᱮᱠᱥᱴ ᱞᱮᱵᱮᱞ ᱥᱮᱨᱮᱧ ᱠᱟᱱᱟ, ᱚᱱᱟᱨᱮ ᱠᱚᱥᱴᱤᱭᱩᱢ ᱦᱩᱭᱮᱱᱟ ᱭᱟ ᱥᱟᱭᱤᱰ ᱰᱮᱱᱥᱟᱨ ᱭᱟ ᱵᱷᱤᱡᱩᱣᱟᱞ ᱭᱟ ᱚᱱᱟᱨᱮ ᱮᱰᱤᱴᱤᱝ ᱠᱟᱹᱢᱤ ᱭᱟ ᱥᱮᱨᱮᱧ, ᱟᱨ ᱡᱚᱛᱚ ᱡᱤᱱᱤᱥ ᱜᱮ ᱟᱹᱰᱤ ᱦᱟᱭ ᱵᱟᱡᱮᱴ ᱛᱮ ᱥᱮᱨᱮᱧ ᱵᱮᱱᱟᱣ ᱞᱮᱱᱟ᱾ ᱵᱟᱴ ᱚᱱᱟ ᱥᱮᱨᱮᱧ ᱚᱠᱚᱭ ᱦᱚᱸ ᱵᱟᱠᱚ, ᱟᱹᱰᱤ ᱠᱚᱢ ᱦᱚᱲ ᱠᱚ ᱧᱮᱞ ᱠᱮᱜᱼᱟ᱾ ᱛᱚ ᱚᱱᱟ ᱨᱮᱭᱟᱜ ᱨᱤᱡᱮᱱ ᱫᱚ ᱤᱧ ᱦᱚᱸ ᱵᱟᱹᱧ ᱵᱟᱲᱟᱭᱟ᱾ ᱛᱚ ᱚᱠᱚᱭ ᱠᱚ ᱱᱤᱛᱚᱝ ᱫᱷᱟᱹᱵᱤᱡ ᱟᱹᱣᱨᱤ ᱯᱮ ᱧᱮᱞᱟ, ᱛᱚ ᱚᱱᱟ ᱨᱮᱭᱟᱜ ᱠᱟᱹᱴᱤᱡ ᱪᱩᱞᱩᱝ ᱠᱞᱤᱯ ᱧᱮᱞ ᱯᱮ᱾ ᱦᱩᱰᱩ ᱰᱩᱵᱩ ᱫᱚ ᱜᱷᱤᱨᱱᱤ ᱠᱟᱴᱚ, ᱜᱷᱤᱨᱱᱤ ᱠᱟᱴᱚ, ᱜᱷᱤᱨᱱᱤ ᱠᱟᱴᱚ, ᱠᱟᱴᱚ ᱱᱚᱛᱮ ᱠᱟᱠᱲᱟ ᱰᱚᱵᱚ ᱰᱚᱵᱚ ᱫᱚ᱾ ᱦᱟᱸ, ᱜᱷᱤᱨᱱᱤ ᱠᱟᱴᱚ, ᱠᱟᱴᱚ ᱱᱚᱛᱮ ᱠᱟᱠᱲᱟ ᱰᱚᱵᱚ ᱰᱚᱵᱚ᱾ ᱛᱚ ᱱᱚᱣᱟ ᱥᱮᱨᱮᱧ ᱛᱟᱦᱮᱸ ᱞᱮᱱᱟ, ᱟᱨ ᱱᱚᱣᱟ ᱩᱱᱟᱹᱜ ᱯᱷᱩᱞ ᱵᱷᱤᱰᱤᱭᱳ ᱢᱟ ᱵᱟᱹᱧ ᱫᱮᱠᱷᱟᱣ ᱫᱟᱲᱮᱭᱟᱯᱮ, ᱵᱟᱴ ᱞᱤᱝᱠ ᱢᱮᱱᱟᱜᱼᱟ ᱟᱹᱫᱤᱢ ᱯᱷᱤᱞᱢᱟᱜ ᱰᱤᱥᱠᱨᱤᱯᱥᱚᱱ ᱨᱮ᱾ ᱛᱚ ᱥᱮᱱᱚᱜ ᱯᱮ, ᱧᱮᱞ ᱯᱮ, ᱤᱧ ᱜᱮᱨᱮᱱᱴᱤᱧ ᱮᱢᱟ ᱯᱮ ᱠᱟᱱᱟ, ᱱᱮᱠᱥᱴ ᱞᱮᱵᱮᱞ ᱥᱮᱨᱮᱧ ᱠᱟᱱᱟ, ᱟᱯᱮ ᱯᱮ ᱠᱩᱥᱤᱭᱟᱜᱼᱟ ᱢᱮᱱᱛᱮ᱾ ᱟᱨ ᱞᱟᱥᱴ ᱨᱮ ᱠᱟᱛᱷᱟ ᱦᱤᱡᱩᱜ ᱠᱟᱱᱟ ᱵᱟᱹᱞᱤ ᱩᱢᱟᱹᱨ ᱨᱮᱭᱟᱜ᱾ ᱛᱚ ᱵᱟᱹᱞᱤ ᱩᱢᱟᱹᱨ ᱦᱚᱲ ᱮᱠᱥᱯᱮᱠᱴᱮᱥᱚᱱ ᱛᱟᱦᱮᱸ ᱞᱮᱱᱟ ᱡᱮ ᱨᱤᱞᱤᱡᱚᱜᱼᱟ ᱪᱮ ᱵᱟᱝᱟ, ᱟᱨ ᱟᱫᱷᱟ ᱦᱚᱲ ᱢᱟᱠᱚ ᱵᱷᱟᱹᱵᱤ ᱠᱮᱜᱼᱟ ᱡᱮ ᱵᱟᱭ ᱨᱤᱞᱤᱡᱚᱜᱼᱟ ᱢᱮᱱᱛᱮ, ᱟᱹᱰᱤ ᱫᱤᱱ ᱦᱩᱭᱮᱱᱟ᱾ ᱵᱟᱴ ᱤᱧ ᱢᱮᱱᱮᱫᱼᱟ, ᱚᱱᱟ ᱨᱮᱭᱟᱜ ᱡᱟᱦᱟᱸ ᱦᱟᱨᱰ ᱰᱤᱥᱠ ᱠᱨᱟᱥ ᱛᱟᱦᱮᱸ ᱞᱮᱱᱟ, ᱚᱱᱟ ᱯᱨᱚᱵᱞᱮᱢ ᱟᱹᱣᱨᱤ ᱥᱚᱞᱵᱷᱚᱜ ᱜᱮᱭᱟ, ᱵᱟᱴ ᱥᱮᱨᱮᱧ ᱨᱤᱞᱤᱡᱚᱜᱼᱟ, ᱪᱮᱫᱟᱜ ᱥᱮ ᱨᱤᱥᱩᱴ ᱦᱩᱭ ᱟᱠᱟᱱᱟ, ᱟᱨ ᱥᱩᱴ ᱪᱟᱵᱟ ᱟᱠᱟᱱᱟ, ᱮᱰᱤᱴᱤᱝ ᱦᱚᱸ ᱪᱟᱵᱟ ᱟᱠᱟᱱᱟ, ᱠᱷᱟᱹᱞᱤ ᱠᱚᱞᱚᱨ ᱜᱨᱮᱰ ᱵᱟᱹᱠᱤ ᱢᱮᱱᱟᱜᱼᱟ᱾ ᱢᱮ ᱵᱤ 20 ᱭᱟ 22 ᱫᱷᱟᱹᱵᱤᱡ ᱨᱤᱞᱤᱡᱚᱜᱼᱟ ᱚᱱᱟ ᱥᱮᱨᱮᱧ, ᱟᱨ 24 ᱵᱷᱤᱛᱤᱨ ᱨᱮ᱾ ᱤᱧ ᱞᱟᱥᱴ ᱩᱢᱤᱫᱤᱧ ᱫᱚᱦᱚᱭᱟ, ᱪᱮᱫᱟᱜ ᱥᱮ ᱯᱟᱞᱩ ᱵᱷᱟᱭ ᱴᱷᱮᱱ ᱩᱱᱟᱹᱜ ᱰᱷᱮᱨ ᱠᱟᱹᱢᱤ ᱯᱮᱱᱰᱤᱝ ᱢᱮᱱᱟᱜᱼᱟ, ᱡᱟᱦᱟᱸ ᱠᱷᱟᱹᱛᱤᱨ ᱠᱤ ᱠᱟᱹᱴᱤᱡ ᱞᱮᱴ ᱧᱚᱜᱚᱜ ᱠᱟᱱᱟ᱾ ᱵᱟᱴ ᱱᱤᱭᱟᱹ ᱫᱷᱟᱣ ᱫᱚ ᱟᱨᱦᱚᱸ ᱵᱮᱥ ᱮᱠᱥᱯᱤᱨᱤᱭᱮᱱᱥ, ᱪᱟᱞᱟᱣᱮᱱ ᱫᱷᱟᱣ ᱡᱟᱦᱟᱸ ᱯᱨᱳᱢᱳ ᱯᱮ ᱧᱮᱞ ᱞᱮᱜᱼᱟ, ᱚᱱᱟ ᱠᱷᱚᱱ ᱫᱚ ᱵᱮᱴᱟᱨ ᱟᱨ ᱫᱩᱥᱨᱟᱹ ᱥᱩᱴ ᱦᱩᱭ ᱟᱠᱟᱱᱟ᱾ ᱟᱨ ᱡᱟᱦᱟᱸ ᱠᱚᱱᱥᱮᱯᱴ ᱠᱚ ᱢᱮᱱᱟᱜ ᱫᱚ ᱥᱮᱢ ᱜᱮᱭᱟ, ᱠᱟᱹᱴᱤᱡ ᱠᱟᱹᱴᱤᱡ ᱢᱚᱰᱤᱯᱷᱟᱭ ᱟᱠᱟᱱᱟ, ᱵᱟᱴ ᱢᱚᱰᱤᱯᱷᱟᱭ ᱨᱮᱫᱚ ᱠᱚᱢᱯᱨᱳᱢᱟᱭᱤᱡᱽ ᱫᱚ ᱵᱟᱭ ᱦᱩᱭ ᱟᱠᱟᱱᱟ, ᱵᱟᱴ ᱠᱟᱹᱴᱤᱡ ᱢᱚᱰᱤᱯᱷᱟᱭ ᱟᱨ ᱠᱟᱹᱴᱤᱡ ᱵᱮᱴᱟᱨ ᱫᱷᱟᱨᱟ ᱵᱮᱱᱟᱣ ᱦᱩᱭ ᱟᱠᱟᱱᱟ ᱱᱤᱭᱟᱹ ᱫᱷᱟᱣ᱾ ᱢᱟᱲᱟᱝ ᱫᱷᱟᱣ ᱫᱚ ᱥᱚᱧᱡᱩ ᱵᱷᱟᱭ ᱰᱤᱳᱯᱤ ᱠᱚᱨᱟᱣ ᱞᱮᱜᱼᱟ, ᱵᱟᱴ ᱱᱤᱭᱟᱹ ᱫᱷᱟᱣ ᱫᱚ ᱯᱟᱞᱩ ᱵᱷᱟᱭ ᱠᱚᱨᱟᱣ ᱟᱠᱟᱫᱼᱟ᱾ ᱟᱨ ᱪᱟᱞᱟᱣᱮᱱ ᱫᱷᱟᱣ ᱫᱚ 1080p ᱛᱮ ᱠᱚᱨᱟᱣ ᱞᱮᱱᱟ, ᱱᱤᱭᱟᱹ ᱫᱷᱟᱣ ᱫᱚ 4K ᱛᱮ ᱠᱚᱨᱟᱣ ᱟᱠᱟᱱᱟ᱾ ᱛᱚ ᱢᱟᱲᱟᱝ ᱫᱷᱟᱣ ᱡᱟᱦᱟᱸ ᱞᱮᱠᱟ ᱜᱮ ᱜᱨᱤᱱᱞᱤ ᱫᱷᱟᱨᱟ ᱛᱟᱦᱮᱸ ᱞᱮᱱᱟ, ᱦᱩᱲᱩ ᱠᱤᱱ ᱨᱚᱦᱚᱭᱮᱫ ᱛᱟᱦᱮᱸᱫ, ᱧᱮᱞ ᱞᱮᱜᱼᱟ ᱯᱮ ᱢᱟᱹᱨᱤᱭᱟᱹᱢ ᱦᱩᱲᱩᱭ ᱨᱚᱦᱚᱭᱮᱫ ᱛᱟᱦᱮᱸᱫ᱾ ᱱᱤᱭᱟᱹ ᱫᱷᱟᱣ ᱫᱚ ᱡᱮᱦᱮᱛᱩ ᱡᱟᱦᱟᱸᱭᱟᱜ ᱵᱟᱹᱫᱽ ᱨᱮ ᱦᱩᱲᱩ ᱠᱚ ᱨᱚᱦᱚᱭ ᱞᱮᱜᱼᱟ, ᱛᱚ ᱱᱤᱭᱟᱹ ᱫᱷᱟᱣ ᱫᱚ ᱩᱱᱤ ᱯᱟᱞᱮᱫ ᱵᱟᱹᱫᱽ ᱢᱟᱹᱞᱤᱠᱮ ᱢᱮᱱ ᱠᱮᱜᱼᱟ, "ᱨᱚᱦᱚᱭ ᱢᱟᱯᱮ ᱨᱚᱦᱚᱭ ᱠᱮᱜᱼᱟ, ᱤᱨᱟ ᱚᱠᱚᱭ?" ᱛᱚ ᱱᱤᱭᱟᱹ ᱫᱷᱟᱣ ᱫᱚ ᱡᱟᱦᱟᱸ ᱞᱮᱠᱟ ᱜᱮ ᱯᱳᱥᱴᱟᱨ ᱨᱮ ᱧᱮᱞᱚᱜᱚᱜ ᱠᱟᱱᱟ ᱠᱤ ᱢᱟᱹᱨᱤᱭᱟᱹᱢ ᱫᱟᱛᱨᱚᱢᱮ ᱥᱟᱵ ᱟᱠᱟᱫᱼᱟ, ᱟᱨ ᱯᱳᱥᱴᱟᱨ ᱨᱤᱞᱤᱡᱽ ᱟᱠᱟᱱᱟ ᱚᱞᱨᱮᱰᱤ, ᱫᱟᱛᱨᱚᱢᱮ ᱥᱟᱵ ᱟᱠᱟᱫᱼᱟ ᱟᱨ ᱢᱟᱨᱟᱱᱮ ᱜᱚᱜ ᱟᱠᱟᱫᱼᱟ ᱞᱤᱢᱟᱹᱱ᱾ ᱛᱚ ᱱᱚᱣᱟ ᱤᱧᱟᱹᱜ ᱦᱤᱥᱟᱹᱵ ᱛᱮ ᱱᱚᱣᱟ ᱛᱷᱤᱝᱠᱤᱝ ᱥᱮᱱᱚᱜ ᱠᱟᱱᱟ ᱡᱮ ᱦᱩᱲᱩ ᱜᱮᱫ ᱪᱮᱛᱟᱱ ᱨᱮ ᱢᱮᱱᱟᱜᱼᱟ, ᱵᱟᱴ ᱚᱱᱟ ᱵᱷᱤᱛᱤᱨ ᱦᱚᱸ ᱟᱹᱰᱤᱜᱟᱱ ᱠᱚᱢᱮᱰᱤ ᱢᱮᱱᱟᱜᱼᱟ, ᱟᱹᱰᱤᱜᱟᱱ ᱴᱩᱭᱤᱥᱴ ᱢᱮᱱᱟᱜᱼᱟ᱾ ᱛᱚ ᱚᱱᱟ ᱥᱮᱨᱮᱧ ᱦᱚᱸ ᱱᱟᱜ ᱦᱤᱡᱩᱜ ᱞᱟᱹᱜᱤᱫ ᱱᱟᱦᱟᱜ, ᱟᱨ ᱵᱮᱴᱟᱨ ᱠᱳᱣᱟᱞᱤᱴᱤ ᱛᱮ ᱱᱟᱦᱟᱜ ᱯᱮ ᱧᱮᱞ ᱧᱟᱢᱟ ᱱᱤᱭᱟᱹ ᱫᱷᱟᱣ 4K ᱛᱮ᱾ ᱥᱳ ᱱᱤᱭᱟᱹ ᱫᱷᱟᱣ ᱡᱮᱦᱮᱛᱩ ᱡᱟᱦᱟᱸᱭ ᱯᱨᱚᱰᱭᱩᱥᱟᱨ ᱢᱮᱱᱟᱜ ᱠᱤᱱᱟ ᱯᱚ ᱠᱩᱢᱟᱨ, ᱩᱱᱠᱤᱱ ᱠᱤᱱ ᱢᱮᱱ ᱠᱟᱜᱼᱟ 20 ᱠᱷᱚᱱ 22 ᱭᱟ 4 ᱵᱷᱤᱛᱤᱨ ᱨᱮ ᱨᱤᱞᱤᱡᱚᱜᱼᱟ᱾ ᱟᱨ ᱧᱮᱞᱚᱜᱚᱜ ᱠᱟᱱᱟ ᱮᱰᱤᱴᱟᱨ ᱛᱤᱱᱟᱹᱜ ᱫᱤᱱ ᱵᱷᱤᱛᱤᱨ ᱨᱮ ᱱᱟᱦᱟᱜ ᱠᱚ ᱮᱰᱤᱴᱤᱝ ᱮᱜᱼᱟ, ᱠᱤᱱᱛᱩ ᱵᱮᱥ ᱦᱩᱭ ᱟᱠᱟᱱᱟ᱾ ᱛᱚ ᱟᱯᱮ ᱟᱥᱟᱭᱮᱫ ᱟᱹᱧ ᱚᱱᱟ ᱥᱮᱨᱮᱧ ᱡᱟᱦᱟᱸ ᱞᱮᱠᱟ ᱯᱨᱳᱢᱳ ᱯᱮ ᱠᱩᱥᱤᱭᱟᱜ ᱛᱟᱦᱮᱸᱫ, ᱚᱱᱟ ᱢᱚᱛᱞᱚᱵ ᱵᱷᱤᱭᱩ ᱯᱨᱳᱢᱳ ᱨᱮ ᱥᱮᱱ ᱞᱮᱱᱟ, ᱚᱱᱠᱟ ᱜᱮ ᱟᱯᱮ ᱵᱟᱹᱞᱤ ᱩᱢᱟᱹᱨ ᱡᱚᱠᱷᱚᱱ ᱯᱷᱩᱞ ᱵᱷᱤᱰᱤᱭᱳ ᱦᱤᱡᱩᱜᱼᱟ, ᱩᱱ ᱡᱚᱠᱷᱚᱱ ᱟᱯᱮ ᱚᱱᱟ ᱥᱮᱨᱮᱧ ᱧᱮᱞ ᱯᱮ ᱟᱨ ᱥᱮᱭᱟᱨ ᱯᱮ, ᱪᱮᱫᱟᱜ ᱥᱮ ᱢᱤᱫᱴᱟᱝ ᱯᱨᱚᱰᱭᱩᱥᱟᱨ ᱰᱚᱵᱚᱞ ᱵᱟᱡᱮᱴ ᱠᱷᱚᱨᱪᱟ ᱠᱟᱛᱮ ᱢᱤᱫ ᱫᱷᱟᱣ ᱥᱩᱴ ᱞᱮᱜᱼᱟ, ᱚᱱᱟ ᱦᱟᱨᱰ ᱰᱤᱥᱠ ᱠᱨᱟᱥ ᱠᱷᱟᱹᱛᱤᱨ ᱛᱮ ᱟᱨ ᱫᱩᱥᱨᱟᱹ ᱥᱩᱴ ᱦᱩᱭᱮᱱᱟ᱾ ᱛᱚ ᱩᱱᱟᱹᱜ ᱢᱮᱦᱱᱚᱛ ᱠᱟᱛᱮ ᱫᱷᱚᱨᱚ ᱥᱮᱨᱮᱧ ᱢᱤᱫ ᱦᱚᱲᱮ ᱵᱮᱱᱟᱣᱮᱜᱼᱟ, ᱛᱚ ᱧᱮᱞ ᱯᱮ ᱱᱤᱦᱟᱹᱛᱤ᱾ ᱟᱨ ᱡᱟᱦᱟᱸ ᱵᱮᱥ ᱵᱮᱥ ᱯᱨᱚᱰᱭᱩᱥᱟᱨ ᱠᱚ ᱢᱮᱱᱟᱜ ᱠᱚᱣᱟ, ᱵᱮᱥ ᱥᱮᱨᱮᱧ ᱢᱮᱱᱟᱜ ᱠᱚᱣᱟ, ᱚᱱᱟ ᱥᱮᱨᱮᱧ ᱠᱚᱫᱚ ᱱᱤᱦᱟᱹᱛ ᱜᱮ ᱧᱮᱞ ᱯᱮ ᱟᱨ ᱥᱮᱭᱟᱨ ᱯᱮ ᱱᱤᱦᱟᱹᱛᱤ᱾ ᱪᱮᱫᱟᱜ ᱥᱮ ᱫᱷᱚᱨᱚ ᱯᱨᱚᱰᱭᱩᱥᱟᱨ ᱟᱵᱚ ᱵᱟᱵᱚ ᱵᱟᱧᱪᱟᱣ ᱠᱚᱣᱟ, ᱮᱱᱠᱷᱟᱱ ᱫᱷᱚᱨᱚ ᱯᱨᱚᱰᱭᱩᱥᱟᱨ ᱟᱠᱚ ᱟᱠᱚ ᱛᱮ ᱵᱟᱧᱪᱟᱣ ᱠᱚ ᱪᱤᱱᱛᱟᱹ ᱠᱮᱜᱼᱟ ᱥᱮ ᱢᱤᱫ ᱫᱷᱟᱣ, ᱟᱫᱚ ᱤᱱᱰᱟᱥᱴᱨᱤ ᱛᱟᱵᱚᱱ ᱵᱟᱭ ᱵᱟᱧᱪᱟᱜᱼᱟ᱾ ᱚᱱᱟ ᱨᱮᱭᱟᱜ ᱞᱚᱡᱤᱠ ᱫᱚ ᱪᱮᱫ, ᱚᱱᱟ ᱫᱚ ᱱᱤᱡᱮᱛᱮ ᱚᱠᱚᱭ ᱵᱩᱫᱽᱫᱷᱤ ᱛᱟᱦᱮᱸ ᱠᱚᱜᱼᱟ ᱥᱚᱢᱡᱷᱟᱹᱜᱼᱟ, ᱵᱟᱝᱠᱷᱟᱱ ᱫᱚ ᱵᱟᱝᱟ᱾ ᱥᱳ ᱤᱱᱟᱹᱜ ᱜᱮ ᱛᱟᱦᱮᱸ ᱞᱮᱱᱟ ᱛᱮᱦᱮᱧ ᱨᱮᱭᱟᱜ ᱜᱟᱞᱢᱟᱨᱟᱣ᱾ ᱥᱳ ᱱᱤᱱᱟᱹᱜ ᱠᱟᱛᱷᱟ ᱞᱟᱹᱭ ᱵᱟᱠᱷᱨᱟ ᱛᱮ 4 ᱠᱤᱞᱳᱢᱤᱴᱟᱨ ᱠᱷᱚᱱ ᱛᱟᱲᱟᱢ ᱠᱟᱛᱮᱧ ᱦᱮᱡ ᱞᱮᱱᱟ, ᱟᱨ ᱱᱚᱝᱠᱟ ᱞᱳᱠᱮᱥᱚᱱ ᱨᱮ ᱮᱴᱞᱤᱥᱴ ᱟᱯᱮ ᱠᱟᱹᱴᱤᱡ ᱟᱯᱰᱮᱴ ᱤᱧ ᱮᱢ ᱫᱟᱲᱮᱭᱟᱯᱮ ᱢᱟ᱾ ᱱᱚᱣᱟ ᱫᱚ ᱠᱳᱞᱠᱟᱛᱟ ᱨᱮᱭᱟᱜ ᱴᱚᱯ ᱵᱷᱤᱭᱩ ᱠᱟᱱᱟ, ᱱᱤᱭᱩ ᱴᱟᱣᱩᱱ ᱨᱮᱭᱟᱜ᱾ ᱟᱨ ᱤᱧ ᱫᱚ ᱚᱞᱢᱳᱥᱴ ᱴᱟᱭᱤᱢ ᱥᱮᱯᱮ ᱱᱚᱰᱮ ᱵᱮᱥ ᱤᱧ ᱵᱩᱡᱷᱟᱹᱣᱟ, ᱵᱟᱴ ᱟᱵᱚ ᱫᱤᱥᱚᱢ ᱩᱱᱟᱹᱜ ᱯᱚᱞᱤᱭᱩᱥᱚᱱᱚᱜ ᱠᱟᱱᱟ ᱥᱮ, ᱱᱚᱛᱮ ᱨᱮ ᱯᱩᱨᱟᱹ ᱯᱚᱞᱤᱭᱩᱥᱚᱱ ᱜᱮ ᱢᱮᱱᱟᱜᱼᱟ᱾ ᱱᱚᱛᱮ ᱨᱮ ᱡᱟᱦᱟᱸ ᱠᱟᱞᱟᱨ ᱦᱮᱡ ᱟᱠᱟᱱᱟ, ᱥᱟᱱᱥᱮᱴᱚᱜ ᱠᱟᱱᱟ ᱱᱤᱛᱚᱝ, ᱛᱚ ᱟᱹᱰᱤ ᱵᱮᱥ ᱤᱧ ᱵᱩᱡᱷᱟᱹᱣᱟ ᱱᱚᱰᱮ ᱵᱷᱤᱰᱤᱭᱳ ᱵᱮᱱᱟᱣ᱾ ᱵᱟᱴ ᱤᱧ ᱥᱮ ᱢᱳᱵᱟᱭᱤᱞ ᱠᱮᱢᱮᱨᱟ ᱛᱮᱜᱮᱧ ᱨᱟᱠᱟᱵᱮᱜᱼᱟ, ᱛᱚ ᱩᱱᱟᱹᱜ ᱡᱤᱱᱤᱥ ᱨᱮ ᱵᱟᱭ ᱵᱩᱡᱷᱟᱹᱜ ᱠᱟᱱᱟ, ᱵᱟᱴ ᱱᱮᱪᱟᱨᱟᱞ ᱢᱮᱱᱛᱮ ᱡᱟᱦᱟᱸᱧ ᱧᱮᱞᱮᱜᱼᱟ ᱟᱹᱰᱤ ᱵᱮᱥ ᱵᱩᱡᱷᱟᱹᱜ ᱠᱟᱱᱟ᱾ ᱟᱨ ᱱᱚᱣᱟ ᱫᱚ ᱢᱤᱫᱴᱟᱝ one of the best Kolkata ᱨᱮᱭᱟᱜ ᱰᱮᱵᱷᱞᱚᱯᱤᱝ ᱥᱤᱴᱤ ᱠᱟᱱᱟ ᱱᱤᱭᱩ ᱴᱟᱣᱩᱱ ᱫᱚ᱾ ᱛᱚ ᱟᱹᱰᱤ ᱠᱚᱢ ᱴᱟᱭᱤᱢ ᱨᱮ ᱰᱮᱵᱷᱞᱚᱯᱢᱮᱱᱴ ᱞᱮᱱᱟ, ᱛᱚ ᱱᱚᱝᱠᱟ ᱢᱮᱱᱟᱜᱼᱟ᱾ ᱛᱚ ᱚᱱᱟᱜᱮ᱾ ᱟᱨ ᱮᱱᱤᱣᱮᱡᱽ, ᱛᱚ ᱥᱮᱨᱮᱧ ᱡᱟᱦᱟᱸ ᱪᱮᱱᱮᱞ ᱠᱚᱣᱟᱜ ᱞᱤᱝᱠ ᱤᱧ ᱞᱟᱹᱭ ᱠᱮᱫᱟ ᱰᱤᱥᱠᱨᱤᱯᱥᱚᱱ ᱨᱮ ᱢᱮᱱᱟᱜᱼᱟ, ᱧᱮᱞ ᱯᱮ᱾ ᱟᱨ ᱤᱧ ᱱᱚᱸᱰᱮ ᱠᱷᱚᱱ ᱵᱟᱭ ᱥᱮᱱᱚᱜ ᱥᱟᱱᱟᱧ ᱠᱟᱱᱟ, ᱛᱚ ᱵᱤᱫᱟᱹᱭ ᱢᱟ ᱤᱫᱤ ᱦᱩᱭᱩᱜᱼᱟ᱾ ᱛᱚ ᱵᱟᱭ ᱵᱟᱭ᱾ ᱱᱚᱣᱟ ᱵᱷᱤᱰᱤᱭᱳ ᱨᱮᱯᱮ ᱞᱟᱭᱤᱠ, ᱢᱚᱛᱞᱚᱵ ᱠᱩᱥᱤᱭᱟᱜ ᱠᱟᱱᱟ ᱯᱮ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱫᱮᱱ ᱵᱟᱭ᱾